ᱛᱮ ᱩᱡᱟᱹᱲ ᱮᱱᱟ ᱟᱹᱛᱩ᱾ 3 ᱠᱤᱞᱳ ᱠᱟᱛᱮ ᱧᱩᱨ ᱟᱠᱟᱱᱟ ᱟᱨᱮᱞ᱾ ᱟᱨᱮᱞ ᱛᱮ ᱜᱩᱸᱰᱟᱹ ᱟᱠᱟᱱᱟ ᱠᱷᱟᱯᱨᱟ ᱚᱲᱟᱜ᱾ ᱡᱚᱦᱟᱨ ᱜᱮ ᱥᱟᱱᱟᱢ ᱠᱚ, ᱱᱚᱣᱟ ᱪᱮᱱᱮᱞ ᱯᱟᱦᱴᱟ ᱥᱮᱱ ᱠᱷᱚᱱ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱥᱳᱥᱟᱞ ᱢᱤᱰᱤᱭᱟ ᱨᱮ ᱟᱹᱰᱤ ᱫᱩᱠ ᱨᱮᱱᱟᱜ ᱪᱤᱛᱟᱹᱨ ᱜᱩᱨᱞᱟᱹᱣ ᱵᱟᱲᱟᱭ ᱠᱟᱱ ᱥᱮ ᱟᱵᱚ ᱠᱚᱵᱚᱱ ᱧᱮᱞ ᱧᱟᱢᱮᱫ ᱜᱮ᱾ ᱦᱚᱞᱟ ᱫᱚ ᱵᱟᱝ ᱢᱟᱦᱫᱮᱨ ᱡᱟᱦᱟᱸ ᱦᱚᱭ ᱫᱟᱜ ᱯᱟᱨᱚᱢᱮᱱ, ᱢᱮᱱᱫᱚ 20 ᱛᱟᱹᱨᱤᱠᱷ 7 ᱵᱟᱡᱮ ᱧᱤᱫᱟᱹ ᱟᱨᱮᱞ ᱫᱟᱜ ᱛᱮ ᱵᱷᱚᱸᱡᱽ ᱫᱤᱥᱚᱢ ᱨᱮᱱ ᱳᱰᱤᱥᱟ ᱥᱴᱮᱴ ᱨᱮᱱ ᱟᱵᱚ ᱥᱟᱱᱛᱟᱲ ᱟᱹᱫᱤᱵᱟᱹᱥᱤ ᱦᱚᱲ ᱠᱚᱣᱟᱜ ᱚᱲᱟᱜ ᱫᱩᱣᱟᱹᱨ ᱨᱟᱹᱯᱩᱫ ᱮᱱ ᱛᱟᱠᱚᱣᱟ᱾ ᱵᱷᱤᱰᱤᱭᱳ ᱟᱫᱷᱟᱨ ᱛᱮ ᱟᱸᱡᱚᱢᱚᱜ ᱠᱟᱱᱟ, ᱚᱱᱟ ᱥᱟᱶᱛᱮ ᱰᱟᱝᱨᱤ ᱢᱮᱨᱚᱢ ᱦᱚᱸᱠᱚ ᱜᱚᱡ ᱮᱱ ᱛᱟᱠᱚᱣᱟ᱾ ᱠᱤᱪᱷᱩ ᱜᱟᱱ ᱦᱚᱲ ᱦᱚᱸᱠᱚ ᱜᱷᱟᱭᱮᱞ ᱠᱟᱱᱟ, ᱩᱱᱠᱩ ᱱᱤᱛᱚᱜ ᱦᱚᱥᱯᱤᱴᱟᱞ ᱨᱮ ᱴᱨᱤᱴᱢᱮᱱᱴ ᱪᱟᱞᱟᱜ ᱠᱟᱱ ᱛᱟᱠᱚᱣᱟ᱾ ᱛᱚ ᱚᱱᱟ ᱪᱤᱛᱟᱹᱨ ᱜᱮ ᱦᱩᱰᱤᱧ ᱥᱟᱺᱦᱤᱡ ᱵᱚᱱ ᱧᱮᱞ ᱜᱚᱫ ᱞᱮᱜᱮ, ᱪᱮᱫᱠᱟ ᱚᱲᱟᱜ ᱫᱩᱣᱟᱹᱨ ᱠᱚ ᱨᱟᱹᱯᱩᱫ ᱠᱟᱱ ᱛᱟᱠᱚᱣᱟ, ᱪᱮᱫᱠᱟ ᱛᱚᱪ ᱱᱚᱪ ᱠᱟᱱ ᱛᱟᱠᱚᱣᱟ, ᱡᱟᱦᱟᱸ ᱫᱚ ᱦᱚᱞᱟ ᱢᱟᱦᱫᱮᱨ ᱦᱤᱞᱳᱜ 20 ᱛᱟᱹᱨᱤᱠᱷ 7 ᱵᱟᱡᱮ 2-3 ᱠᱮᱡᱤ ᱞᱟᱹᱴᱩ ᱞᱟᱹᱴᱩ ᱟᱨᱮᱞ ᱧᱩᱨᱩ ᱛᱮ ᱚᱲᱟᱜ ᱫᱩᱣᱟᱹᱨ ᱨᱟᱹᱯᱩᱫ ᱮᱱ ᱛᱟᱠᱚᱣᱟ ᱥᱮ ᱡᱤᱱᱤᱥ ᱡᱚᱲᱟ ᱠᱚ ᱜᱚᱡ ᱪᱟᱵᱟᱭᱮᱱ ᱛᱟᱠᱚᱣᱟ᱾ पूरा गांव ही उड़ गया है। देखिए भाई, रोने का मन करेगा, ऐसा हो गया है हाल। मोर आँखी हमरा की लग रही बे। ମୋର ଭିଡ଼ିଓ ହେଇଯିବ। ଆରେ ବାବା, ଓ ମାଇ ଗଡ୍। आंधी की तरह आया तो ले गया भाई। देखिए, पेड़ों में कुछ नहीं है। ᱱᱚᱣᱟ ᱫᱚ ᱟᱹᱰᱤ ᱫᱩᱠ ᱨᱮᱱᱟᱜ ᱜᱷᱚᱴᱚᱱᱟ ᱟᱸᱡᱚᱢ ᱧᱟᱢᱚᱜ ᱠᱟᱱᱟ ᱥᱳᱥᱟᱞ ᱢᱤᱰᱤᱭᱟ ᱛᱟᱞᱟᱛᱮ᱾ ᱪᱮᱫᱟᱜ ᱥᱮ ᱟᱵᱚ ᱥᱟᱱᱛᱟᱲ ᱦᱚᱯᱚᱱ ᱠᱟᱱ ᱜᱮᱭᱟ ᱠᱚ, ᱩᱱᱠᱩ ᱠᱚᱣᱟᱜ ᱚᱲᱟᱜ ᱫᱩᱣᱟᱹᱨ ᱟᱨᱮᱞ ᱫᱟᱜ ᱛᱮ ᱨᱟᱹᱯᱩᱫ ᱮᱱ ᱛᱟᱠᱚᱣᱟ, ᱚᱱᱟ ᱥᱟᱶᱛᱮ ᱡᱤᱱᱤᱥ ᱡᱚᱲᱟ ᱦᱚᱸᱠᱚ ᱜᱚᱡ ᱪᱟᱵᱟᱭᱮᱱ ᱛᱟᱠᱚᱣᱟ᱾ ᱛᱤᱱᱟᱹᱜ ᱫᱩᱠ ᱵᱩᱡᱷᱟᱹᱜ ᱠᱟᱱᱟ᱾ ᱛᱚ ᱱᱚᱰᱮ ᱦᱟᱹᱵᱤᱡ ᱜᱮ ᱡᱟᱦᱟᱸ ᱛᱤᱱᱟᱹᱜ ᱜᱤᱧ ᱵᱟᱲᱟᱭ ᱛᱟᱵᱚᱱ, ᱩᱱᱟᱹᱜ ᱦᱟᱹᱵᱤᱡ ᱜᱤᱧ ᱱᱚᱣᱟ ᱵᱷᱤᱰᱤᱭᱳ ᱨᱤᱧ ᱞᱟᱹᱭ ᱥᱚᱫᱚᱨᱟᱫ ᱵᱚᱱᱟ᱾ ᱛᱚ ᱱᱚᱣᱟ ᱵᱷᱤᱰᱤᱭᱳ ᱫᱚ ᱱᱚᱰᱮ ᱦᱟᱹᱵᱤᱡ ᱜᱤᱧ ᱠᱮᱪᱮᱫ ᱫᱟ, ᱟᱨ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾